ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ, ᱟᱨ ᱤᱧ ᱱᱤᱛᱚᱝ ᱢᱤᱱᱟᱹᱧᱟ ᱵᱟᱨᱤᱯᱟᱫᱟ ᱞᱩᱞᱩᱝ ᱨᱳᱰ ᱨᱮ᱾ ᱟᱨ ᱱᱚᱣᱟ ᱜᱟᱹᱰᱤ ᱫᱚ ᱚᱢᱚᱨᱟᱜ ᱠᱟᱱᱟ᱾ XUV 700, 500 ᱫᱚ ᱤᱧᱟᱹᱜ ᱯᱷᱮᱵᱟᱨᱮᱴ ᱛᱟᱦᱮᱸ ᱞᱮᱱᱟ, ᱪᱮᱫᱟᱜ ᱥᱮ ᱜᱟᱹᱰᱤ ᱟᱹᱰᱤ ᱠᱚᱢᱯᱷᱚᱨᱴᱮᱵᱚᱞ ᱜᱮᱭᱟ᱾ ᱚᱱᱟ ᱠᱷᱟᱹᱛᱤᱨ ᱱᱚᱣᱟ 700 ᱫᱚ ᱚᱜᱚᱥᱴ ᱨᱮ ᱦᱤᱡᱩᱜ ᱠᱟᱛᱷᱟ, ᱵᱟᱴ ᱥᱮᱯᱴᱮᱢᱵᱚᱨ ᱦᱮᱡ ᱮᱱᱟ᱾ ᱥᱮᱯᱴᱮᱢᱵᱚᱨ ᱨᱮ ᱤᱧ ᱟᱯᱷᱨᱤᱠᱟᱧ ᱥᱮᱱ ᱮᱱᱟ, ᱛᱚ ᱵᱟᱹᱧ ᱫᱩᱲᱩᱵ ᱫᱟᱲᱮᱭᱟᱫᱟ᱾ ᱯᱷᱟᱥᱴ ᱴᱟᱭᱤᱢ ᱤᱧ XUV 700 ᱨᱮ ᱫᱩᱲᱩᱵ ᱞᱟᱹᱜᱤᱫ ᱤᱧ, ᱟᱨ ᱢᱤᱫᱴᱟᱝ ᱢᱤᱴᱤᱝ ᱵᱟᱠᱷᱨᱟ ᱛᱮᱦᱮᱧ ᱞᱮ ᱥᱮᱱᱚᱜ ᱠᱟᱱᱟ, ᱤᱧ, ᱟᱢᱟᱨ ᱟᱨ ᱵᱤᱴᱴᱩ ᱢᱮᱱᱛᱮ ᱡᱚᱴᱟᱣ ᱢᱮᱱᱟᱜ ᱠᱚᱣᱟ᱾ ᱟᱨ ᱵᱟᱨᱤᱯᱟᱫᱟ ᱨᱮᱫᱚ ᱯᱨᱚᱯᱚᱨᱞᱤ ᱦᱮᱡ ᱠᱟᱛᱮ ᱚᱱᱠᱟ ᱵᱮᱥ ᱵᱞᱚᱜ ᱵᱟᱹᱧ ᱵᱮᱱᱟᱣ ᱞᱮᱜᱼᱟ, ᱵᱟᱴ ᱛᱮᱦᱮᱧᱟᱜ ᱵᱞᱚᱜ ᱠᱟᱹᱴᱤᱡ ᱮᱱᱡᱚᱭᱮᱵᱚᱞ ᱦᱩᱭᱩᱜᱼᱟ ᱟᱨ ᱥᱤᱱᱮᱢᱮᱴᱤᱠ ᱦᱩᱭᱩᱜᱼᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ Let's go. ᱡᱩᱫᱤᱧ ᱞᱟᱹᱭᱟ, ᱱᱩᱭ ᱫᱚ ᱚᱢᱚᱨ ᱠᱟᱱᱟᱭ, ᱢᱟᱲᱟᱝ ᱟᱹᱰᱤ ᱜᱟᱱ ᱵᱞᱚᱜ ᱨᱮ, ᱞᱩᱞᱩᱝ ᱵᱞᱚᱜ ᱠᱚᱨᱮ ᱜᱮ ᱡᱟᱹᱥᱛᱤ ᱯᱮ ᱧᱮᱞᱮᱭᱟ᱾ ᱫᱟᱬᱟ ᱡᱚᱠᱷᱟ ᱜᱮ ᱤᱧ ᱥᱟᱞᱟᱜ ᱦᱤᱡᱩᱜᱼᱟ᱾ ᱟᱨ ᱩᱱ ᱡᱚᱠᱷᱟ ᱫᱚ ᱵᱟᱭᱤᱠ ᱛᱟᱦᱮᱸ ᱞᱮᱱᱟ ᱛᱟᱭ KTM, ᱟᱨ ᱱᱤᱛᱚᱝ ᱫᱚ ᱠᱟᱨ ᱮ ᱦᱟᱛᱟᱣ ᱟᱠᱟᱫᱼᱟ᱾ ᱛᱚ ᱞᱟᱥᱴ ᱴᱟᱭᱤᱢ ᱮ ᱢᱮᱛᱟᱫᱤᱧ ᱛᱟᱦᱮᱱ, ᱢᱟ ᱫᱚ ᱤᱧ ᱢᱟ ᱟᱯᱷᱨᱤᱠᱟᱧ ᱥᱮᱱ ᱞᱮᱱᱟ᱾ ᱟᱨ ᱱᱩᱭ ᱫᱚ ᱵᱤᱴᱴᱩ ᱠᱟᱱᱟᱭ, ᱟᱨ ᱱᱩᱭ ᱫᱚ ᱢᱤᱫᱴᱟᱝ ᱯᱷᱩᱰ ᱵᱞᱚᱜᱟᱨ ᱠᱟᱱᱟᱭ᱾ ᱯᱷᱩᱰ ᱵᱞᱚᱜᱤᱝ ᱦᱤᱱᱫᱤ ᱟᱨ ᱩᱲᱤᱭᱟ ᱛᱮ ᱠᱚᱨᱟᱣᱟ᱾ ᱱᱩᱭᱟᱜ ᱪᱮᱱᱮᱞ ᱞᱤᱝᱠ ᱱᱟᱜ ᱰᱤᱥᱠᱨᱤᱯᱥᱚᱱ ᱨᱮᱧ ᱫᱚᱦᱚ ᱠᱟᱜᱼᱟ, ᱥᱮᱱ ᱠᱟᱛᱮ ᱯᱮ ᱪᱮᱠ ᱫᱟᱲᱮᱭᱟᱜᱼᱟ᱾ ᱪᱮᱫ ᱪᱮᱱᱮᱞ ᱧᱩᱛᱩᱢ? ᱭᱟᱢᱤ ᱴᱟᱢᱤ᱾ ᱭᱟᱢᱤ ᱴᱟᱢᱤ, ᱦᱳᱭ᱾ ᱱᱩᱭ ᱫᱚ ᱚᱢᱚᱨ ᱦᱟᱸᱥᱫᱟ, ᱟᱢ ᱫᱚ? ᱵᱤᱴᱴᱩ᱾ ᱵᱤᱴᱴᱩ᱾ ᱵᱮᱴᱩ ᱥᱚᱨᱮᱱ᱾ ᱵᱮᱴᱩ ᱥᱚᱨᱮᱱ, ᱦᱳᱭ᱾ ᱛᱚ ᱟᱹᱰᱤ ᱫᱤᱱ ᱯᱚᱨᱮ ᱱᱩᱠᱩ ᱥᱟᱞᱟᱜ ᱧᱟᱯᱟᱢ ᱠᱟᱱᱟ, ᱢᱟᱱᱮ ᱧᱟᱯᱟᱢ ᱫᱚ ᱧᱟᱯᱟᱢ ᱞᱮᱱᱟ, ᱵᱟᱴ ᱱᱚᱝᱠᱟ ᱵᱟᱦᱨᱮ ᱫᱟᱬᱟᱱ ᱵᱟᱞᱮ ᱦᱮᱡ ᱞᱮᱱᱟ᱾ ᱛᱚ ᱱᱩᱭᱮ ᱦᱚᱞᱟ ᱯᱷᱳᱱ ᱠᱟᱛᱮ ᱢᱮᱛᱟᱫ ᱫᱤᱧᱟ, ᱡᱚᱠᱷᱚᱱ ᱢᱩᱢᱵᱟᱭ ᱨᱤᱧ ᱛᱟᱦᱮᱸ, ᱥᱚᱨᱤ, ᱠᱳᱞᱠᱟᱛᱟ ᱨᱤᱧ ᱛᱟᱦᱮᱸ ᱞᱮᱱᱟ, ᱢᱮᱛᱟᱹᱧ ᱠᱟᱱᱟ, "ᱞᱩᱞᱩᱝ ᱨᱮ ᱠᱟᱹᱴᱤᱡ ᱢᱤᱫᱴᱟᱝ ᱢᱤᱴᱤᱝ ᱢᱮᱱᱟᱜᱼᱟ, ᱚᱱᱟ ᱫᱚ ᱱᱟᱜ ᱥᱤᱠᱨᱮᱴ ᱠᱟᱱᱟ, ᱞᱟᱹᱭ ᱟᱯᱮᱭᱟ ᱱᱟᱜ ᱤᱧ ᱜᱟᱯᱟ ᱢᱮᱭᱟᱝ ᱠᱚ ᱥᱮᱫ ᱱᱟᱜ᱾" ᱟᱨ ᱞᱩᱞᱩᱝ ᱨᱮᱭᱟᱜ ᱵᱷᱤᱭᱩ ᱫᱷᱚᱨᱚ ᱯᱮ ᱧᱮᱞᱟ, ᱱᱚᱝᱠᱟ ᱛᱟᱦᱮᱸ ᱠᱚᱜᱼᱟ, ᱟᱨ ᱱᱚᱝᱠᱟ ᱦᱚᱲ ᱠᱚ ᱱᱩᱠᱩ ᱡᱟᱦᱟᱸ ᱥᱟᱦᱟᱱ ᱠᱚ ᱤᱫᱤᱭᱮᱫᱼᱟ, ᱱᱚᱝᱠᱟ ᱛᱟᱦᱮᱸ ᱠᱚᱜᱼᱟ᱾ ᱛᱚ ᱱᱚᱰᱮ ᱧᱮᱞ ᱯᱮ, ᱱᱚᱰᱮ ᱛᱤᱱᱟᱹᱜ ᱰᱷᱮᱨ ᱦᱚᱲ ᱥᱟᱦᱟᱱ ᱠᱚ ᱤᱫᱤᱭᱮᱫᱼᱟ, ᱱᱩᱠᱩ ᱡᱚᱛᱚ᱾ ᱟᱨ ᱞᱩᱞᱩᱝ ᱨᱮ ᱵᱷᱟᱹᱜᱤ ᱵᱷᱟᱹᱜᱤ, ᱢᱟᱱᱮ ᱟᱵᱚ ᱳᱰᱤᱥᱟ ᱨᱮᱭᱟᱜ ᱟᱹᱰᱤ ᱢᱟᱨᱟᱝ, ᱪᱮᱫ ᱠᱚ ᱢᱮᱛᱟᱜᱟᱜᱼᱟ? ᱥᱤᱢᱲᱤᱯᱟᱲ᱾ ᱥᱤᱢᱲᱤᱯᱟᱲ ᱫᱚ ᱯᱷᱞᱳᱨᱟ ᱮᱱᱰ ᱯᱷᱟᱣᱱᱟ, ᱦᱮᱸ᱾ Biosphere reserve forest. ᱦᱮᱸ᱾ ᱛᱚ ᱢᱟᱱᱮ ᱱᱚᱝᱠᱟ ᱡᱟᱭᱜᱟ ᱠᱟᱱᱟ, ᱟᱹᱰᱤ ᱟᱹᱰᱤ ᱵᱷᱟᱹᱜᱤ ᱡᱟᱭᱜᱟ ᱠᱟᱱᱟ᱾ ᱯᱟᱞᱮᱫ ᱤᱧ ᱫᱚ 50 ᱴᱟᱭᱤᱢ ᱤᱧ ᱦᱮᱡ ᱟᱠᱟᱱᱟ᱾ ᱟᱨ ᱤᱧ ᱫᱚ ᱡᱚᱛᱚ ᱠᱷᱚᱱ ᱡᱟᱹᱥᱛᱤ ᱳᱰᱤᱥᱟ ᱵᱷᱤᱛᱟᱹᱨ ᱨᱮᱫᱚ ᱢᱚᱭᱩᱨᱵᱷᱚᱸᱡᱽ, ᱱᱚᱰᱮ ᱡᱟᱦᱟᱸ ᱵᱟᱨᱤᱯᱟᱫᱟ ᱢᱮᱱᱟᱜᱼᱟ, ᱱᱚᱰᱮ ᱛᱟᱦᱮᱱᱟᱹᱧ᱾ ᱱᱚᱣᱟ ᱫᱚ ᱢᱤᱫᱴᱟᱝ ᱱᱚᱝᱠᱟᱱ ᱡᱟᱭᱜᱟ ᱠᱟᱱᱟ, ᱡᱟᱦᱟᱸᱭ ᱢᱚᱭᱩᱨᱵᱷᱚᱸᱡᱽ ᱠᱷᱚᱱ, ᱢᱟᱱᱮ ᱵᱟᱨᱤᱯᱟᱫᱟ ᱠᱷᱚᱱ ᱵᱟᱦᱨᱮ ᱦᱚᱲ ᱠᱟᱱᱟ ᱠᱚ, ᱩᱱᱠᱩ ᱫᱚ ᱵᱟᱠᱚ ᱴᱷᱤᱠᱟᱹᱭᱟ᱾ ᱟᱹᱰᱤ ᱪᱤᱞ ᱡᱟᱭᱜᱟ, ᱡᱚᱢ ᱧᱩ ᱛᱟᱦᱮᱱ ᱨᱮᱭᱟᱜ ᱛᱤᱱ ᱡᱚᱠᱷᱚᱱ ᱵᱳᱨᱤᱝ ᱵᱟᱯᱮ ᱯᱷᱤᱞᱟ, ᱟᱨ ᱡᱚᱛᱚ ᱜᱮ ᱥᱟᱱᱛᱟᱲ ᱛᱟᱞᱟ ᱨᱮᱞᱮ ᱛᱟᱦᱮᱱ ᱛᱟᱦᱮᱸᱫ᱾ ᱟᱨ ᱫᱟᱬᱟᱱ ᱵᱟᱠᱷᱨᱟ ᱟᱹᱰᱤ ᱜᱟᱱ ᱯᱤᱠᱱᱤᱠ ᱥᱯᱚᱴ ᱢᱮᱱᱟᱜᱼᱟ ᱠᱟᱹᱴᱤᱡ ᱠᱟᱹᱴᱤᱡᱟᱜ, ᱡᱟᱦᱟᱸ ᱫᱚ ᱤᱧ ᱵᱷᱚᱫᱨᱚᱠ ᱨᱮ ᱵᱟᱹᱧ ᱧᱟᱢ ᱛᱟᱦᱮᱸᱫ᱾ ᱟᱨ ᱡᱩᱫᱤ ᱤᱧ ᱫᱷᱚᱨᱚ comparison to out of India R India ᱨᱮᱭᱟᱜ ᱯᱮ ᱞᱟᱹᱭᱟ, ᱟᱵᱚ ᱤᱱᱰᱤᱭᱟ ᱨᱮ ᱡᱟᱦᱟᱸ ᱛᱤᱱᱟᱹᱜ ᱯᱷᱨᱤᱰᱚᱢ ᱵᱚᱱ ᱧᱟᱢ ᱟᱠᱟᱫᱼᱟ, ᱵᱟᱹᱠᱤ ᱚᱠᱟ ᱠᱟᱱᱴᱨᱤ ᱨᱮᱦᱚᱸ ᱵᱟᱹᱱᱩᱜ ᱟᱹᱱᱤᱡ᱾ ᱥᱤᱨᱤᱭᱟᱥᱞᱤ ᱟᱹᱵᱤᱱ ᱦᱚᱸᱧ ᱞᱟᱹᱭ ᱟᱵᱤᱱᱟ, ᱤᱱᱰᱤᱭᱟ ᱞᱮᱠᱟ ᱯᱷᱨᱤᱰᱚᱢ, ᱤᱱᱰᱤᱭᱟ ᱞᱮᱠᱟ ᱡᱟᱦᱟᱸ ᱞᱮᱠᱟ ᱜᱮ 300 ᱴᱟᱠᱟ ᱨᱮ 2 GB data monthly, food unlimited, ᱢᱟᱹᱦᱤᱱᱟ ᱨᱮ ᱫᱷᱚᱨᱚ 5-6 ᱦᱟᱡᱟᱨ ᱦᱚᱸ ᱠᱷᱚᱨᱪᱟᱭᱟ ᱛᱚ ᱯᱩᱨᱟᱹ ᱢᱚᱥᱛ ᱣᱟᱞᱟ ᱞᱟᱭᱤᱯᱷ ᱯᱮ ᱵᱟᱧᱪᱟᱣᱟ᱾ ᱚᱱᱟ ᱠᱷᱟᱹᱛᱤᱨ ᱤᱧ ᱫᱚ ᱤᱱᱰᱤᱭᱟ ᱟᱨ ᱳᱰᱤᱥᱟ, ᱢᱚᱭᱩᱨᱵᱷᱚᱸᱡᱽ ᱫᱚ ᱟᱹᱰᱤ ᱜᱟᱱᱤᱧ ᱠᱩᱥᱤᱭᱟᱜᱼᱟ᱾ ᱢᱟᱱᱮ ᱤᱱᱰᱤᱭᱟ ᱵᱷᱤᱛᱨᱤ ᱨᱮ ᱡᱟᱦᱟᱸ ᱨᱮᱜᱮ ᱯᱮ ᱢᱤᱛᱟᱹᱧᱟ ᱛᱟᱦᱮᱸ ᱫᱟᱲᱮᱭᱟᱜ ᱟᱹᱧ, ᱵᱟᱴ ᱟᱣᱩᱴ ᱚᱯᱷ ᱠᱟᱱᱴᱨᱤ ᱡᱟᱦᱟᱸ ᱛᱤᱱᱟᱹᱜ ᱫᱩᱵᱟᱭᱤᱧ ᱧᱮᱞ ᱟᱠᱟᱫᱼᱟ, ᱵᱟᱹᱠᱤ ᱠᱟᱱᱴᱨᱤᱧ ᱧᱮᱞ ᱟᱠᱟᱫᱼᱟ, ᱡᱟᱦᱟᱸ ᱛᱤᱱᱟᱹᱜ ᱤᱧ ᱵᱟᱲᱟᱭᱟ, ᱫᱷᱚᱨᱚ ᱟᱹᱰᱤ ᱜᱟᱱ ᱯᱩᱭᱥᱟᱹ ᱯᱮ ᱤᱱᱠᱟᱢᱮᱫᱼᱟ, ᱴᱷᱤᱠ ᱜᱮᱭᱟ, ᱮᱱᱛᱮ ᱨᱮᱦᱚᱸ ᱠᱤᱱᱛᱩ ᱚᱱᱟ ᱡᱚᱢ ᱧᱩ ᱨᱮᱭᱟᱜ ᱢᱟᱡᱟ ᱡᱟᱦᱟᱸ ᱤᱱᱰᱤᱭᱟ ᱨᱮᱭᱟᱜ ᱢᱮᱱᱟᱜᱼᱟ, ᱟᱵᱚ ᱱᱚᱰᱮᱱᱟᱜ ᱢᱮᱱᱟᱜᱼᱟ, ᱚᱱᱠᱟ ᱫᱚ ᱵᱟᱯᱮ ᱧᱟᱢ ᱜᱮᱭᱟ᱾ ᱛᱚ ᱚᱱᱠᱟ ᱠᱟᱛᱷᱟ ᱠᱟᱱᱟ᱾ ᱟᱨ ᱪᱮᱫ ᱤᱧ ᱞᱟᱹᱭᱮᱫᱼᱟ, ᱟᱨ ᱱᱤᱛᱚᱜ ᱦᱟᱸᱜ ᱞᱮ ᱥᱮᱱᱚᱜ ᱠᱟᱱᱟ, ᱞᱩᱞᱩᱝ ᱵᱷᱤᱛᱤᱨ ᱞᱮ ᱥᱮᱴᱮᱨ ᱞᱮᱱ ᱜᱮ, ᱛᱟᱨᱯᱚᱨᱮ ᱦᱟᱸᱜ ᱤᱧ ᱞᱟᱹᱭ ᱟᱯᱮᱭᱟ ᱵᱟᱹᱠᱤ ᱠᱟᱛᱷᱟ᱾ ᱱᱚᱣᱟ ᱡᱟᱦᱟᱸ ᱠᱮᱯᱷᱮ ᱢᱮᱱᱟᱜᱼᱟ, ᱱᱚᱣᱟ ᱜᱮ ᱯᱨᱚᱢᱳᱥᱚᱱ ᱵᱟᱠᱷᱨᱟ ᱛᱟᱦᱮᱸ ᱞᱮᱱᱟ ᱛᱮᱦᱮᱧ ᱢᱤᱴᱤᱝ, ᱵᱟᱴ ᱩᱱᱠᱩ ᱡᱟᱦᱟᱸ ᱢᱮᱱᱮᱡᱟᱨ ᱮ ᱛᱟᱦᱮᱸ ᱞᱮᱱᱟ ᱵᱟᱹᱱᱩᱜ ᱮᱭᱟ᱾ ᱟᱨ ᱱᱚᱰᱮ ᱫᱷᱚᱨᱚ ᱯᱮ ᱦᱤᱡᱩᱜᱼᱟ, ᱱᱚᱝᱠᱟ ᱠᱮᱢᱯ ᱥᱟᱭᱤᱴ ᱢᱮᱱᱟᱜᱼᱟ, ᱱᱚᱣᱟ ᱫᱚ ᱠᱮᱢᱯ ᱵᱟᱨᱭᱟ ᱢᱮᱱᱟᱜᱼᱟ, ᱴᱮᱱᱴ ᱦᱮᱱᱟᱜᱼᱟ᱾ ᱟᱨ ᱱᱚᱣᱟ ᱵᱟᱨᱭᱟ ᱴᱮᱱᱴ ᱢᱮᱱᱟᱜᱼᱟ, ᱱᱚᱣᱟ ᱫᱚ ᱜᱨᱩᱯ ᱵᱟᱠᱷᱨᱟ ᱟᱨ ᱚᱱᱟ ᱫᱚ ᱰᱚᱵᱚᱞ ᱯᱟᱨᱥᱚᱱ ᱯᱟᱞᱮᱫ᱾ ᱟᱨ ᱱᱚᱣᱟ ᱯᱟᱥᱴᱟ ᱨᱮᱫᱚ ᱱᱚᱣᱟ ᱫᱚ ᱠᱚᱴᱮᱡᱽ ᱢᱮᱱᱟᱜᱼᱟ, ᱟᱨ ᱱᱚᱣᱟ ᱫᱚ ᱤᱠᱳ ᱠᱚᱴᱮᱡᱽ ᱦᱮᱱᱟᱜᱼᱟ᱾ ᱟᱨ ᱱᱚᱣᱟ ᱫᱚ ᱤᱠᱳ ᱠᱚᱴᱮᱡᱽ ᱠᱟᱱᱟ᱾ ᱟᱨ ᱱᱚᱛᱮ ᱨᱮ ᱱᱚᱝᱠᱟ ᱢᱟᱱᱮ ᱪᱤᱞ ᱟᱣᱩᱴ ᱵᱟᱠᱷᱨᱟ ᱱᱚᱝᱠᱟ ᱡᱟᱭᱜᱟ ᱢᱮᱱᱟᱜᱼᱟ᱾ ᱛᱚ ᱡᱟᱦᱟᱸᱭ ᱮᱠᱪᱩᱭᱮᱞᱤ ᱵᱟᱦᱨᱮ ᱠᱷᱚᱱ ᱞᱩᱞᱩᱝ, ᱢᱟᱱᱮ ᱵᱟᱦᱨᱮ ᱠᱷᱚᱱ ᱠᱚ ᱦᱤᱡᱩᱜᱼᱟ ᱞᱩᱞᱩᱝ, ᱱᱚᱝᱠᱟ ᱠᱚᱴᱮᱡᱽ ᱨᱮᱠᱚ ᱥᱴᱮ ᱫᱟᱲᱮᱭᱟᱜᱼᱟ᱾ ᱢᱟᱲᱟᱝ ᱦᱚᱸ ᱱᱚᱰᱮ ᱵᱷᱤᱰᱤᱭᱳᱧ ᱵᱮᱱᱟᱣ ᱟᱠᱟᱫᱼᱟ᱾ ᱟᱨ ᱱᱚᱰᱮ ᱟᱨ ᱢᱤᱫᱴᱟᱝ ᱟᱱᱟᱱᱤᱭᱟ ᱱᱤᱵᱟᱥ ᱦᱚᱸ ᱢᱮᱱᱟᱜᱼᱟ, ᱵᱟᱴ ᱚᱱᱟ ᱫᱚ ᱠᱚᱥᱴᱞᱤ ᱜᱮᱭᱟ᱾ ᱱᱚᱰᱮ ᱫᱚ 3000 ᱠᱚᱛᱮ ᱫᱚ ᱵᱟᱨ ᱦᱚᱲ ᱯᱮ ᱛᱟᱦᱮᱸ ᱫᱟᱲᱮᱭᱟᱜᱼᱟ, ᱵᱟᱨ ᱯᱮ ᱦᱚᱲ᱾ ᱡᱚᱢ ᱧᱩ ᱡᱚᱛᱚᱣᱟᱜ ᱯᱮ ᱧᱟᱢ ᱫᱟᱲᱮᱭᱟᱜᱼᱟ, ᱱᱚᱝᱠᱟ ᱠᱚᱴᱮᱡᱽ ᱢᱮᱱᱟᱜᱼᱟ᱾ ᱱᱚᱣᱟ ᱯᱮᱭᱟ ᱫᱚ ᱠᱚᱴᱮᱡᱽ ᱠᱟᱱᱟ ᱟᱨ ᱱᱚᱣᱟ ᱵᱷᱤᱛᱨᱤ ᱨᱮ ᱮᱥᱤ ᱦᱚᱸ ᱢᱮᱱᱟᱜᱼᱟ, ᱡᱚᱛᱚ ᱯᱷᱮᱥᱤᱞᱤᱴᱤ, ᱵᱟᱴ ᱱᱚᱰᱮ ᱱᱮᱴᱣᱟᱨᱠ ᱜᱮ ᱵᱟᱭ ᱛᱟᱦᱮᱱᱟ᱾ ᱱᱚᱰᱮ ᱯᱟᱨᱠᱚᱢ ᱱᱚᱝᱠᱟ ᱢᱮᱱᱟᱜᱼᱟ᱾ ᱟᱨ ᱱᱚᱣᱟ ᱯᱟᱥᱴᱟ ᱨᱮ ᱱᱚᱰᱮ ᱢᱤᱫᱴᱟᱝ ᱴᱨᱤ ᱦᱟᱣᱩᱥ ᱦᱚᱸ ᱢᱮᱱᱟᱜᱼᱟ᱾ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱴᱨᱤ ᱦᱟᱣᱩᱥ ᱠᱟᱱᱟ᱾ ᱟᱨ ᱱᱚᱛᱮ ᱨᱮᱫᱚ ᱢᱚᱛᱞᱚᱵ ᱥᱮᱛᱟᱜ ᱵᱮᱲᱟ ᱵᱚᱠᱥᱤᱝ ᱵᱟᱠᱷᱨᱟ ᱭᱟ ᱫᱩᱲᱩᱵ ᱵᱟᱲᱟ ᱵᱟᱠᱷᱨᱟ ᱰᱷᱤᱞᱣᱟᱹᱝ ᱠᱚ ᱢᱮᱱᱟᱜᱼᱟ, ᱰᱷᱤᱞᱣᱟᱹᱝ ᱫᱟᱲᱮᱭᱟᱜᱼᱟ ᱯᱮ᱾ ᱯᱩᱨᱟᱹ ᱱᱚᱣᱟ ᱮᱨᱤᱭᱟ ᱠᱟᱱᱟ᱾ ᱛᱚ ᱢᱤᱫ ᱫᱤᱱ ᱜᱟᱱ ᱦᱤᱡᱩᱜ ᱦᱩᱭᱩᱜᱼᱟ, ᱤᱧ ᱢᱤᱫ ᱫᱤᱱ ᱥᱴᱮᱭᱟ ᱱᱚᱰᱮ᱾ ᱫᱷᱚᱨᱚ ᱤᱧ ᱱᱚᱰᱮᱱᱟᱜ ᱢᱟᱱᱮ ᱯᱨᱚᱢᱳᱥᱚᱱ ᱵᱷᱤᱰᱤᱭᱳ ᱵᱮᱱᱟᱣ ᱦᱚᱪᱚ ᱠᱤᱫᱤᱧᱟ ᱠᱚ, ᱮᱱᱠᱷᱟᱱ ᱥᱴᱮᱭᱟ ᱱᱟᱦᱟᱜ ᱤᱧ ᱢᱤᱫ ᱫᱤᱱ ᱯᱩᱨᱟᱹ ᱥᱮᱛᱟᱜ ᱠᱷᱚᱱ ᱫᱚᱥᱟᱨ ᱫᱤᱱ ᱥᱮᱛᱟᱜ ᱫᱷᱟᱹᱵᱤᱡ᱾ ᱟᱨ ᱱᱚᱣᱟ ᱞᱩᱞᱩᱝ ᱵᱷᱤᱛᱤᱨ ᱨᱮ ᱣᱟᱴᱟᱨᱯᱷᱚᱞ ᱠᱚ ᱢᱮᱱᱟᱜᱼᱟ, ᱣᱟᱴᱟᱨᱯᱷᱚᱞ ᱠᱚᱦᱚᱸ ᱢᱟᱱᱮ ᱱᱚᱝᱠᱟ ᱡᱟᱹᱯᱩᱫ ᱴᱟᱭᱤᱢ ᱫᱚ ᱣᱟᱴᱟᱨᱯᱷᱚᱞ ᱫᱟᱜ ᱦᱚᱸ ᱡᱚᱨᱚᱜᱼᱟ᱾ ᱛᱚ ᱛᱟᱦᱮᱸ ᱫᱟᱲᱮᱭᱟᱜᱼᱟ ᱯᱮ᱾ ᱱᱤᱛᱚᱜ ᱱᱟᱦᱟᱜ ᱤᱧ ᱴᱨᱟᱭ ᱤᱧ ᱚᱸᱰᱮ ᱥᱮᱱᱚᱜ ᱵᱟᱠᱷᱨᱟ, ᱚᱱᱟ ᱡᱟᱦᱟᱸ ᱢᱮᱱᱟᱜᱼᱟ ᱤᱭᱟᱹ, ᱪᱮᱫ ᱠᱚ ᱢᱮᱛᱟᱜᱼᱟ, ᱱᱚᱣᱟ ᱫᱚ ᱴᱨᱤ ᱦᱟᱣᱩᱥ, ᱴᱨᱤ ᱦᱟᱣᱩᱥ ᱠᱟᱱᱟ ᱱᱚᱣᱟ ᱫᱚ᱾ ᱥᱳ ᱱᱚᱣᱟ ᱫᱚ ᱦᱩᱭᱩᱜ ᱠᱟᱱᱟ ᱴᱨᱤ ᱦᱟᱣᱩᱥ᱾ ᱱᱚᱰᱮ ᱦᱮᱡ ᱠᱟᱛᱮ ᱟᱨᱟᱢ ᱥᱮ ᱯᱮ ᱫᱩᱲᱩᱵ ᱫᱟᱲᱮᱭᱟᱜᱼᱟ ᱧᱤᱫᱟᱹ ᱵᱮᱲᱟ, ᱥᱮᱛᱟᱜ ᱵᱮᱲᱟ, ᱟᱨᱞᱤ ᱢᱚᱨᱱᱤᱝ ᱱᱚᱰᱮ ᱯᱩᱨᱟᱹ ᱱᱚᱛᱮ ᱠᱷᱚᱱ ᱜᱮ, ᱟᱹᱭᱩᱵ ᱵᱮᱲᱟ ᱫᱚ ᱥᱟᱱᱥᱮᱴ ᱱᱚᱛᱮ ᱠᱷᱚᱱ ᱦᱩᱭᱩᱜᱼᱟ, ᱥᱟᱱᱨᱟᱭᱤᱡᱽ ᱢᱟ ᱦᱟᱱᱛᱮ ᱠᱷᱚᱱ ᱦᱩᱭᱩᱜᱼᱟ᱾ ᱟᱨ ᱱᱚᱛᱮ ᱨᱮᱫᱚ ᱯᱩᱨᱟᱹ ᱥᱤᱢᱲᱤᱯᱟᱲ ᱵᱩᱨᱩ ᱢᱮᱱᱟᱜᱼᱟ᱾ ᱱᱚᱰᱮ ᱢᱤᱫᱴᱮᱱ ᱜᱟᱰᱟ ᱦᱚᱸ ᱢᱮᱱᱟᱜᱼᱟ, ᱵᱟᱴ ᱜᱟᱰᱟ ᱨᱮᱭᱟᱜ ᱫᱟᱜ ᱱᱤᱛᱚᱝ ᱵᱟᱹᱱᱩᱜ ᱟᱹᱱᱤᱡ᱾ ᱛᱚ ᱜᱟᱰᱟ ᱡᱚᱠᱷᱚᱱ ᱫᱟᱜ ᱛᱟᱦᱮᱱᱟ ᱩᱱ ᱡᱚᱠᱷᱚᱱ ᱫᱚ ᱢᱚᱥᱛ ᱵᱷᱤᱭᱩ ᱱᱚᱰᱮ ᱠᱷᱚᱱ ᱦᱤᱡᱩᱜᱼᱟ᱾ ᱛᱚ ᱱᱚᱰᱮ ᱠᱤᱪᱷᱩ ᱜᱷᱟᱹᱲᱤᱡ ᱫᱩᱲᱩᱵᱼᱟ, ᱛᱟᱨᱯᱚᱨ ᱟᱬᱜᱚ ᱠᱟᱛᱮ ᱨᱩᱣᱟᱹᱲᱟ᱾ ᱠᱚ ᱵᱮᱱᱟᱣ ᱟᱠᱟᱫ ᱡᱷᱩᱲᱤ ᱨᱮᱭᱟᱜ, ᱟᱨ ᱱᱚᱰᱮ ᱫᱚ ᱯᱞᱟᱥᱴᱤᱠ ᱵᱳᱛᱚᱞ ᱠᱚ ᱥᱟᱢᱵᱟᱣᱟ, ᱪᱮᱫᱟᱜ ᱥᱮ ᱱᱚᱣᱟ ᱫᱚ ᱥᱤᱢᱲᱤᱯᱟᱲ ᱵᱟᱧᱪᱟᱣ ᱵᱟᱠᱷᱨᱟ᱾ ᱟᱨ ᱱᱚᱰᱮ ᱫᱚ ᱨᱮᱥᱴᱩᱨᱮᱱᱴ ᱠᱚ ᱢᱮᱱᱟᱜᱼᱟ᱾ ᱟᱨ ᱱᱤᱛᱚᱜ ᱟᱞᱮ ᱞᱮ ᱨᱩᱣᱟᱹᱲ ᱞᱟᱹᱜᱤᱫ ᱱᱟᱦᱟᱜ, ᱨᱩᱣᱟᱹᱲ ᱠᱟᱛᱮ ᱵᱟᱨᱤᱯᱟᱫᱟ ᱠᱟᱹᱴᱤᱡ ᱤᱧ ᱩᱫᱩᱜ ᱟᱯᱮᱭᱟ, ᱫᱮᱠᱷᱟᱣ ᱟᱯᱮᱭᱟᱹᱧ᱾ ᱛᱟᱨᱯᱚᱨᱮ ᱱᱟᱦᱟᱜ ᱪᱮᱫ, ᱵᱟᱨᱤᱯᱟᱫᱟ ᱵᱚᱱ ᱥᱮᱴᱮᱨ ᱞᱮᱱ ᱜᱮ, ᱵᱟᱨᱤᱯᱟᱫᱟ ᱥᱮᱱᱚᱜ ᱟᱵᱚᱱ ᱱᱤᱛᱚᱝ᱾ ᱟᱨ ᱱᱚᱣᱟ ᱫᱚ ᱯᱩᱨᱟᱹ ᱟᱨᱟᱣᱩᱱᱰ ᱮᱨᱤᱭᱟ ᱛᱟᱦᱮᱸ ᱞᱮᱱᱟ, ᱟᱨ ᱤᱧ ᱡᱚᱴᱟᱣ ᱛᱟᱭᱚᱢ ᱛᱮᱠᱚ ᱦᱤᱡᱩᱜ ᱠᱟᱱᱟ᱾ ᱟᱨ ᱜᱟᱯᱟ ᱱᱟᱦᱟᱜ ᱯᱟᱞᱮᱫ ᱵᱷᱩᱵᱽᱱᱮᱥᱚᱨ ᱱᱟᱦᱟᱜ ᱤᱧ ᱥᱮᱱᱚᱜᱼᱟ᱾ ᱤᱧ ᱢᱤᱫᱴᱟᱝ ᱥᱟᱨᱯᱨᱟᱭᱤᱡᱽ ᱟᱹᱰᱤ ᱫᱤᱱ ᱠᱷᱚᱱᱤᱧ ᱞᱟᱹᱭ ᱟᱯᱮ ᱠᱟᱱᱟ, ᱜᱟᱯᱟ 8 ᱛᱟᱹᱨᱤᱠᱷ ᱱᱟᱦᱟᱜ ᱥᱟᱨᱯᱨᱟᱭᱤᱡᱽ ᱛᱟᱞᱮ ᱨᱮᱰᱤᱜᱼᱟ ᱱᱟᱦᱟᱜ, ᱫᱮᱱ ᱟᱯᱮ ᱱᱟᱦᱟᱜ ᱤᱧ ᱮᱢᱟ ᱯᱮᱭᱟ᱾ ᱦᱮᱱᱟᱜᱼᱟ ᱠᱤᱪᱷᱤ ᱜᱟᱱ, ᱟᱨ ᱵᱟᱹᱧ ᱵᱞᱚᱜᱤᱝᱟ ᱞᱟᱹᱭᱮᱫ ᱛᱟᱦᱮᱱᱤᱧ, ᱵᱟᱴ ᱠᱤᱪᱷᱩ ᱫᱤᱱ ᱢᱚᱱᱮ ᱠᱚ ᱵᱮᱥ ᱵᱟᱝ ᱛᱟᱦᱮᱸ ᱞᱮᱱᱟ ᱛᱤᱧ᱾ ᱢᱚᱛᱞᱚᱵ ᱱᱚᱝᱠᱟ ᱯᱨᱚᱵᱞᱮᱢ ᱫᱚ ᱵᱟᱝ, ᱤᱭᱩᱴᱩᱵᱽ ᱤᱫᱤ ᱠᱟᱛᱮ ᱜᱮ ᱠᱟᱹᱴᱤᱡ ᱯᱨᱚᱵᱞᱮᱢ ᱛᱟᱦᱮᱸ ᱞᱮᱱᱟ, ᱚᱱᱟ ᱠᱷᱟᱹᱛᱤᱨ᱾ ᱫᱮᱱ ᱱᱤᱛᱚᱝ ᱫᱚ ᱴᱷᱤᱠ ᱴᱷᱟᱠ ᱢᱟ ᱵᱟᱝᱟ, ᱵᱟᱴ ᱯᱨᱚᱵᱞᱮᱢ ᱢᱟ ᱥᱮᱱᱚᱜ ᱜᱮᱭᱟ, ᱵᱞᱚᱜᱤᱝ ᱫᱚ ᱵᱟᱹᱧ ᱵᱟᱹᱜᱤᱭᱟ᱾ ᱤᱧ ᱨᱮᱱ ᱡᱚᱴᱟᱣ ᱠᱚ ᱥᱚᱢᱡᱷᱟᱹᱣ ᱵᱟᱲᱟ ᱠᱤᱫᱤᱧᱟ ᱠᱤᱪᱷᱩ ᱜᱟᱱ ᱠᱟᱛᱷᱟ ᱤᱫᱤ ᱠᱟᱛᱮ᱾ ᱛᱚ ᱪᱚᱞᱚ᱾ ᱵᱟᱞᱰᱤᱦᱟ᱾ ᱛᱚ ᱠᱟᱹᱴᱤᱡ ᱪᱤᱞ ᱵᱟᱠᱷᱨᱟᱧ ᱦᱮᱡ ᱟᱠᱟᱱᱟ᱾ ᱟᱨ ᱱᱚᱛᱮ ᱨᱮᱫᱚ ᱥᱟᱱᱥᱮᱴ ᱦᱩᱭᱩᱜ ᱠᱟᱱᱟ, ᱟᱨ ᱱᱚᱛᱮ ᱨᱮᱫᱚ ᱜᱟᱰᱟ ᱢᱮᱱᱟᱜᱼᱟ᱾ ᱟᱨ ᱮᱠᱪᱩᱭᱮᱞᱤ ᱱᱚᱣᱟ ᱫᱚ ᱱᱚᱣᱟ ᱰᱮᱢ ᱠᱟᱱᱟ, ᱰᱮᱢ ᱨᱮᱭᱟᱜ ᱫᱟᱜ ᱱᱚᱝᱠᱟᱛᱮ ᱦᱟᱱᱛᱮ ᱥᱮᱱᱚᱜᱼᱟ᱾ ᱟᱨ ᱱᱚᱣᱟ ᱡᱚᱠᱷᱚᱱ ᱫᱟᱜ ᱛᱟᱦᱮᱱᱟ, ᱟᱹᱰᱤ ᱜᱟᱱ ᱦᱚᱲ ᱠᱚ ᱯᱮᱨᱮᱡ ᱠᱚ ᱛᱟᱦᱮᱱᱟ, ᱵᱟᱴ ᱫᱟᱜ ᱵᱟᱹᱱᱩᱜᱼᱟ ᱢᱮᱱᱛᱮ ᱫᱚ ᱦᱚᱲ ᱠᱚ ᱠᱚᱢ ᱟᱠᱟᱱᱟ᱾ ᱛᱟᱦᱚᱞᱮ ᱱᱚᱣᱟ ᱪᱮᱛᱟᱱ ᱠᱟᱹᱴᱤᱡ ᱛᱟᱲᱟᱢᱮᱫᱼᱟ ᱱᱟᱦᱟᱜ, ᱵᱟᱴ ᱱᱚᱣᱟ ᱪᱮᱛᱟᱱ ᱨᱮ ᱫᱟᱜ ᱛᱟᱦᱮᱱ ᱚᱠᱛᱚ ᱵᱚᱛᱚᱨᱚᱜ ᱛᱟᱦᱮᱱ, ᱵᱟᱹᱧ ᱦᱤᱡᱩᱜ ᱛᱟᱦᱮᱸᱫ ᱥᱩᱴ ᱠᱚᱨᱮ ᱞᱮ ᱦᱤᱡᱩᱜ ᱨᱮᱦᱚᱸ, ᱪᱮᱫᱟᱜ ᱥᱮ ᱟᱹᱰᱤ ᱜᱟᱱ ᱦᱚᱲ ᱱᱚᱰᱮ ᱠᱚ ᱜᱚᱡ ᱟᱠᱟᱱᱟ, ᱚᱱᱟ ᱠᱷᱟᱹᱛᱤᱨ ᱤᱧ ᱵᱚᱛᱚᱨᱚᱜ ᱜᱤᱭᱟᱹᱧ᱾ ᱛᱚ ᱢᱟᱲᱟᱝ ᱦᱟᱱᱛᱮ ᱠᱷᱚᱱ ᱜᱮ ᱨᱩᱣᱟᱹᱲ ᱛᱟᱦᱮᱸᱫ᱾ ᱟᱨ ᱱᱤᱛᱚᱜ ᱠᱟᱹᱴᱤᱡ ᱱᱚᱛᱮ ᱦᱟᱱᱛᱮ ᱞᱮ ᱥᱮᱱᱚᱜᱼᱟ, ᱫᱟᱬᱟ ᱵᱟᱲᱟ ᱧᱚᱜᱟᱞᱮ, ᱛᱟᱨᱯᱚᱨᱮ ᱱᱟᱦᱟᱜ ᱵᱟᱨᱤᱯᱚᱫᱟ ᱞᱮ ᱨᱩᱣᱟᱹᱲᱟ᱾ ᱮᱠᱪᱩᱭᱮᱞᱤ ᱨᱮ ᱡᱟᱦᱟᱸ ᱯᱨᱮᱥᱟᱨ ᱠᱚ ᱢᱮᱱᱟᱜᱼᱟ ᱱᱤᱭᱩ ᱤᱭᱟᱨ, ᱢᱟᱱᱮ 2022 ᱨᱮᱭᱟᱜ 2023 ᱨᱤᱧ ᱚᱰᱚᱠᱮᱜᱼᱟ᱾ ᱛᱚ ᱦᱤᱡᱩᱜ ᱯᱮ᱾ ᱥᱳ ᱞᱩᱞᱩᱝ ᱯᱩᱨᱟᱹ ᱵᱟᱨᱤᱯᱟᱫᱟ ᱯᱩᱨᱟᱹ ᱫᱟᱬᱟ ᱠᱟᱛᱮ ᱞᱤᱧ ᱦᱮᱡ ᱮᱱᱟ᱾ ᱟᱨ ᱟᱢᱟᱨ ᱱᱤᱛᱚᱝ ᱚᱲᱟᱜ ᱛᱮ ᱥᱮᱱᱚᱜ ᱞᱟᱹᱜᱤᱫ᱾ ᱟᱨ ᱫᱮᱱ ᱪᱮᱫ, ᱤᱧ ᱦᱟᱸᱜ ᱱᱤᱛᱚᱝ ᱢᱤᱫᱴᱟᱝ ᱵᱷᱤᱰᱤᱭᱳ ᱮᱰᱤᱴᱤᱝ ᱠᱟᱛᱮᱧ ᱯᱳᱥᱴᱟ ᱱᱟᱦᱟᱜ, ᱚᱱᱟ ᱢᱤᱫᱴᱟᱝ ᱠᱟᱹᱢᱤ᱾ ᱫᱮᱱ ᱛᱟᱨᱯᱚᱨᱮ ᱱᱟᱦᱟᱜ ᱤᱧ ᱥᱮᱱᱚᱜᱼᱟ ᱱᱟᱦᱟᱜ ᱠᱟᱹᱴᱤᱡ, ᱦᱳᱭ, ᱩᱵ ᱡᱩᱞᱩᱯ ᱠᱟᱹᱴᱤᱡ ᱤᱧ ᱥᱮᱱᱚᱜᱼᱟ ᱱᱟᱦᱟᱜ ᱥᱮᱞᱩᱱ᱾ ᱟᱨ ᱜᱟᱯᱟ ᱢᱟ ᱱᱟᱦᱟᱜ ᱱᱚᱰᱮ ᱜᱮ ᱱᱟᱦᱟᱜ ᱢᱤᱱᱟᱹᱧᱟ᱾ ᱢᱮᱭᱟᱝ ᱱᱟᱦᱟᱜ ᱯᱟᱞᱮᱫ ᱱᱟᱦᱟᱜ ᱥᱤᱝᱜᱩ ᱢᱟᱨᱰᱤ ᱚᱯᱷᱤᱥᱤᱭᱟᱞ ᱨᱮ ᱢᱤᱫᱴᱟᱝ ᱠᱚ ᱦᱚᱦᱚ ᱟᱠᱟᱫᱤᱧᱟ, ᱟᱠᱚᱣᱟᱜ ᱪᱮᱫ ᱯᱟᱨᱴᱤ ᱫᱚᱦᱚ ᱟᱠᱟᱫ, ᱚᱸᱰᱮ ᱱᱟᱦᱟᱜ ᱤᱧ ᱥᱮᱱᱚᱜᱼᱟ᱾ ᱫᱮᱱ ᱚᱸᱰᱮ ᱠᱷᱚᱱ ᱨᱩᱣᱟᱹᱲ ᱠᱟᱛᱮ ᱧᱤᱫᱟᱹ ᱜᱮ ᱵᱷᱩᱵᱽᱱᱮᱥᱚᱨ ᱥᱮᱱ ᱦᱩᱭᱟᱹᱧᱟ ᱱᱟᱦᱟᱜ᱾ ᱵᱷᱩᱵᱽᱱᱮᱥᱚᱨ ᱡᱟᱦᱟᱸᱧ ᱥᱮᱱᱚᱜ ᱠᱟᱱᱟ, ᱚᱱᱟ ᱫᱚ ᱱᱟᱦᱟᱜ ᱵᱟᱹᱧ ᱞᱟᱹᱭ ᱦᱟᱛᱟᱲ ᱟᱯᱮ ᱠᱟᱱᱟ᱾ ᱛᱟᱨᱯᱚᱨᱮ ᱚᱸᱰᱮ ᱠᱷᱚᱱ ᱵᱷᱩᱵᱽᱱᱮᱥᱚᱨ ᱚᱱᱟ ᱢᱤᱫᱴᱟᱝ ᱠᱟᱹᱢᱤ ᱢᱮᱱᱟᱜᱼᱟ, ᱚᱱᱟ ᱪᱟᱵᱟ ᱯᱚᱨᱮ ᱱᱟᱦᱟᱜ ᱟᱵᱚ ᱵᱟᱝᱞᱟᱫᱮᱥ ᱡᱚᱛᱚ ᱦᱚᱲ ᱵᱚᱱ ᱥᱮᱱᱚᱜ ᱠᱟᱱᱟ᱾ ᱤᱧᱤᱧ ᱥᱮᱱᱚᱜ ᱠᱟᱱᱟ, ᱚᱱᱟ ᱥᱟᱶᱛᱮ ᱟᱯᱮ ᱦᱚᱸ ᱱᱟᱦᱟᱜ᱾ So thank you so much ᱛᱮᱦᱮᱧ ᱦᱤᱡᱩᱜ ᱵᱟᱠᱷᱨᱟ᱾ ᱦᱮᱸ ᱵᱷᱟᱭ᱾ ᱟᱨ ᱢᱤᱫᱴᱟᱝ ᱯᱞᱟᱱ ᱛᱟᱦᱮᱸ ᱞᱮᱱᱟ, ᱚᱱᱟ ᱱᱟᱦᱟᱜ ᱥᱮ ᱢᱤᱴᱤᱝ ᱚᱱᱟ ᱯᱷᱤᱠᱥ ᱮᱱᱟ, ᱦᱮᱸ᱾ ᱛᱚ ᱚᱱᱟ ᱛᱟᱦᱮᱸ ᱞᱮᱱᱟ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱪᱮᱱᱮᱞ, ᱟᱨ ᱠᱟᱹᱴᱤᱡ ᱯᱮᱥᱮᱱᱥ ᱫᱚᱦᱚᱭ ᱯᱮ, ᱛᱟᱺᱜᱤ ᱯᱮ, ᱟᱹᱰᱤ ᱞᱚᱜᱚᱱ ᱤᱱᱴᱟᱨᱱᱮᱥᱱᱟᱞ ᱱᱟᱣᱟ ᱱᱟᱣᱟ ᱵᱷᱤᱰᱤᱭᱳ ᱦᱤᱡᱩᱜᱼᱟ ᱱᱟᱦᱟᱜ, ᱟᱨᱦᱚᱸ ᱮᱠᱥᱟᱭᱴᱮᱰ ᱯᱮ ᱛᱟᱦᱮᱱ ᱯᱮ ᱱᱟᱦᱟᱜ᱾ ᱦᱳᱭ, ᱛᱚ ᱯᱞᱟᱱᱤᱝ ᱮᱫ ᱟᱹᱧ ᱱᱟᱦᱟᱜ ᱟᱹᱰᱤ ᱞᱚᱜᱚᱱ ᱵᱚᱱ ᱥᱴᱟᱨᱴᱟ, ᱵᱟᱴ ᱠᱤᱪᱷᱤ ᱜᱟᱱ ᱠᱟᱹᱢᱤ ᱠᱷᱟᱹᱛᱤᱨ ᱤᱱᱰᱤᱭᱟ ᱵᱷᱤᱛᱤᱨ ᱨᱮᱜᱮᱧ ᱛᱟᱦᱮᱱ ᱠᱟᱱᱟ, ᱵᱟᱝᱠᱷᱟᱱ ᱱᱤᱛᱚᱝ ᱫᱚ ᱤᱱᱰᱤᱭᱟ ᱵᱟᱦᱨᱮ ᱛᱮᱦᱚᱸ ᱤᱧ ᱥᱮᱱ ᱦᱩᱭ ᱠᱚᱜᱼᱟ᱾ ᱟᱨ ᱤᱱᱰᱤᱭᱟ ᱵᱷᱤᱛᱤᱨ ᱨᱮ ᱢᱤᱱᱟᱹᱧᱟ ᱢᱮᱱᱛᱮ ᱟᱹᱰᱤ ᱠᱚᱢ ᱵᱷᱤᱰᱤᱭᱳᱧ ᱯᱚᱠᱟᱣᱮᱫᱼᱟ᱾ ᱟᱨ ᱠᱤᱪᱷᱩ ᱜᱟᱱ ᱜᱤᱫᱽᱨᱟᱹ ᱚᱱᱟ ST, ᱚᱱᱟ ᱯᱩᱞᱤᱥ ᱡᱚᱵ ᱵᱷᱮᱠᱮᱱᱥᱤ ᱵᱟᱠᱷᱨᱟ ᱵᱷᱤᱰᱤᱭᱳ ᱵᱮᱱᱟᱣ ᱠᱚ ᱢᱮᱛᱟᱫᱤᱧ ᱛᱟᱦᱮᱱ, ᱦᱤᱲᱤᱧ ᱟᱠᱟᱫᱟᱹᱧ, ᱜᱟᱯᱟ ᱵᱷᱤᱰᱤᱭᱳ ᱨᱮ ᱱᱟᱦᱟᱜ ᱤᱧ ᱞᱟᱹᱭ ᱟᱯᱮᱭᱟ ᱚᱱᱟ ᱵᱟᱨᱮᱛᱮ᱾ ᱡᱟᱦᱟᱸ ᱫᱚ ST ᱜᱤᱫᱽᱨᱟᱹ ᱥᱤᱴ ᱵᱟᱠᱚ ᱧᱟᱢ ᱟᱠᱟᱫ, ᱤᱭᱟᱹ ᱵᱟᱠᱚ ᱧᱟᱢ ᱟᱠᱟᱫ ᱱᱤᱭᱟᱹ ᱫᱷᱟᱣ᱾ ᱛᱚ ᱚᱱᱟ ᱠᱷᱟᱹᱛᱤᱨ ᱛᱚ ᱚᱱᱟᱜᱤᱧ ᱞᱟᱹᱭᱮᱫ ᱛᱟᱦᱮᱱ᱾ ᱪᱚᱞᱚ ᱢᱟ ᱛᱚᱵᱮ ᱠᱷᱟᱱ, ᱵᱟᱭ ᱵᱟᱭ᱾